ᱠᱟᱛᱷᱟ ᱟᱢ ᱫᱚ, ᱯᱟᱪᱮ ᱤᱧᱟᱹᱜ ᱵᱟᱯᱞᱟ ᱢᱟ ᱱᱮᱰᱟᱭᱮᱜᱼᱟ, ᱯᱟᱪᱮ ᱤᱧᱟᱹᱜ ᱵᱟᱯᱞᱟ ᱢᱟ ᱱᱮᱰᱟᱭᱮᱜᱼᱟ᱾ ᱵᱚᱭᱦᱟ ᱢᱟᱭᱟ ᱫᱟᱫᱟ ᱟᱞᱚᱢ ᱨᱟᱪᱟ ᱪᱷᱟᱰᱟ, ᱵᱟᱝ ᱤᱧ ᱠᱚᱭᱚᱜ ᱫᱟᱫᱟ ᱵᱷᱟᱜᱟ ᱵᱟᱠᱷᱨᱟ᱾ ᱡᱟᱶᱟᱭ ᱚᱲᱟᱜ ᱵᱟᱝ ᱤᱧ ᱪᱟᱞᱟᱜ, ᱟᱞᱚᱢ ᱠᱩᱞᱤᱧ ᱢᱟᱨᱟᱝ ᱫᱟᱫᱟ, ᱤᱧ ᱧᱩᱛᱩᱢ ᱛᱚᱞ ᱜᱤᱨᱟᱹ ᱨᱟᱲᱟ ᱠᱟᱜ ᱢᱮ᱾ ᱤᱧ ᱧᱩᱛᱩᱢ ᱛᱚᱞ ᱜᱤᱨᱟᱹ ᱨᱟᱲᱟ ᱠᱟᱜ ᱢᱮ᱾ ᱞᱚᱞᱚ ᱥᱤᱛᱩᱝ ᱫᱟᱫᱟ ᱫᱟᱜ ᱡᱟᱹᱯᱩᱫ ᱫᱚ ᱫᱟᱜ ᱛᱮᱛᱟᱝ ᱫᱟᱫᱟ ᱫᱟᱠᱟ ᱨᱮᱸᱜᱮᱡ᱾ ᱡᱟᱦᱟᱸ ᱠᱷᱚᱱᱮ ᱦᱮᱡ ᱜᱚᱫᱚᱜ ᱥᱮᱯᱮᱧ ᱫᱟᱨᱟᱢ ᱞᱚᱴᱟ ᱫᱟᱜ᱾ ᱚᱠᱚᱭᱮ ᱥᱩᱨᱟᱢᱟ ᱫᱟᱫᱟ ᱛᱷᱟᱹᱨᱤ ᱫᱟᱠᱟ? ᱚᱠᱚᱭᱮ ᱥᱩᱨᱟᱢᱟ ᱫᱟᱫᱟ ᱛᱷᱟᱹᱨᱤ ᱫᱟᱠᱟ? ᱟᱨᱥᱩ ᱢᱩᱨᱢᱩ ᱟᱨ ᱥᱟᱶᱛᱮᱱ ᱠᱚᱣᱟᱜ ᱡᱷᱤᱠᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱱᱚᱣᱟ ᱫᱤᱥᱚᱢᱮ ᱥᱟᱸᱜᱷᱟᱨᱮᱫ ᱰᱮᱱᱢᱟᱨᱠ ᱨᱮᱱ ᱢᱟᱨᱟᱝ ᱢᱚᱱᱛᱨᱤ ᱢᱟᱱᱚᱛᱤᱭᱟᱹ ᱢᱮᱴᱴᱮ ᱯᱷᱨᱮᱰᱨᱤᱠᱥᱚᱱ ᱢᱩᱫᱽᱨᱮ ᱜᱟᱯᱟᱞᱢᱟᱨᱟᱣ ᱛᱟᱭᱚᱢ ᱦᱚᱞᱟ ᱱᱟᱣᱟ ᱫᱤᱞᱞᱤ ᱨᱮ ᱠᱟᱹᱢᱤ ᱫᱟᱲᱮ ᱵᱟᱲᱦᱟᱣ, ᱱᱟᱣᱟ ᱩᱫᱽᱜᱟᱹᱣ ᱛᱮᱭᱟᱨ, ᱰᱤᱡᱤᱴᱟᱞ ᱞᱟᱭᱵᱨᱮᱨᱤ ᱵᱮᱱᱟᱣ ᱥᱟᱶᱛᱮ ᱚᱱᱟᱱᱟᱡᱽ ᱨᱟᱠᱷᱟ ᱫᱚᱦᱚ ᱥᱟᱶ ᱡᱚᱯᱚᱲ ᱯᱩᱱᱭᱟᱹ ᱨᱟᱡᱤᱱᱟᱢᱟ ᱥᱚᱦᱤ ᱛᱚᱯᱚᱞ ᱟᱠᱟᱱᱟ᱾ ᱰᱮᱱᱢᱟᱨᱠ ᱨᱮᱱ ᱢᱟᱨᱟᱝ ᱢᱚᱱᱛᱨᱤ ᱢᱟᱱᱚᱛᱤᱭᱟᱹ ᱯᱷᱨᱮᱰᱨᱤᱠᱥᱚᱱ ᱮ ᱢᱮᱱ ᱟᱠᱟᱫᱼᱟ, ᱵᱟᱱᱟᱨ ᱫᱤᱥᱚᱢ ᱜᱮ ᱫᱤᱥᱩᱣᱟᱹᱨᱤ ᱨᱟᱭᱨᱤᱛ ᱨᱮ ᱯᱟᱹᱛᱭᱟᱹᱣ ᱦᱮᱱᱟᱜ ᱛᱟᱹᱠᱤᱱᱟ᱾ ᱥᱟᱪᱟᱨᱦᱮ ᱥᱟᱶ ᱡᱚᱯᱚᱲ ᱥᱟᱱᱟᱢ ᱠᱟᱹᱢᱤ ᱜᱮ ᱵᱟᱱᱟᱨ ᱫᱤᱥᱚᱢ ᱡᱩᱢᱤᱫ ᱛᱮᱠᱤᱱ ᱠᱟᱹᱢᱤᱭᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱰᱮᱱᱢᱟᱨᱠ ᱨᱮᱱ ᱢᱟᱨᱟᱝ ᱢᱚᱱᱛᱨᱤ ᱫᱚ ᱦᱚᱞᱟ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱥᱟᱶ ᱦᱚᱸᱭ ᱫᱩᱲᱩᱵ ᱧᱟᱯᱟᱢ ᱞᱮᱱᱟ᱾ ᱫᱤᱥᱚᱢ ᱨᱮ ᱫᱤᱱᱟᱹᱢ ᱠᱳᱨᱳᱱᱟ 17 7 ᱪᱟᱸᱫᱚ ᱢᱩᱫᱽᱨᱮ ᱡᱷᱚᱛᱚᱢ ᱠᱷᱚᱱ ᱞᱟᱛᱟᱨ ᱛᱮ ᱟᱬᱜᱚ ᱟᱠᱟᱱᱟ᱾ ᱯᱟᱨᱚᱢᱮᱱ 24 ᱴᱟᱲᱟᱝ ᱨᱮ 18,166 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱩᱱ ᱚᱠᱛᱮ 23,624 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ ᱦᱚᱞᱟ 214 ᱡᱚᱱᱟ ᱠᱳᱨᱳᱱᱟ ᱨᱩᱜᱤ ᱦᱚᱸᱠᱚ ᱜᱚᱡ ᱟᱠᱟᱱᱟ᱾ ᱫᱤᱥᱚᱢ ᱡᱟᱠᱟᱛ ᱨᱮ 17 ᱞᱮᱠᱷᱟ ᱞᱮᱠᱟᱛᱮ ᱠᱮᱨᱟᱞᱟ ᱯᱚᱱᱚᱛ ᱡᱷᱚᱛᱚᱢ ᱠᱷᱚᱱ ᱪᱮᱛᱟᱱ ᱨᱮ ᱦᱮᱱᱟᱜᱼᱟ᱾ ᱚᱸᱰᱮ ᱢᱤᱫ ᱢᱟᱦᱟ ᱨᱮ 9470 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱮᱱᱟᱝ ᱥᱮᱛᱟᱜᱟᱜ ᱵᱩᱞᱮᱴᱤᱱ ᱨᱮ ᱱᱚᱣᱟ ᱵᱟᱰᱟᱭ ᱟᱠᱟᱱᱟ᱾ ᱱᱚᱣᱟ ᱫᱤᱥᱚᱢ ᱨᱮ ᱠᱳᱵᱷᱤᱰ ᱡᱟᱸᱜᱮ ᱫᱟᱨᱟᱢ ᱴᱤᱠᱟᱹ ᱮᱢᱚᱜ ᱡᱟᱨᱯᱟ ᱨᱮ ᱱᱤᱛ ᱦᱟᱹᱵᱤᱡ ᱛᱮ 94 ᱠᱟᱨᱳᱲ 62 ᱞᱟᱠᱷ ᱠᱷᱚᱱ ᱦᱚᱸ ᱵᱟᱹᱲᱛᱤ ᱴᱤᱠᱟᱹ ᱨᱮᱭᱟᱜ ᱰᱳᱡᱽ ᱮᱢ ᱟᱠᱟᱣᱟᱫ ᱠᱚᱣᱟ᱾ ᱱᱚᱣᱟ ᱢᱩᱫᱽᱨᱮ 68 ᱠᱟᱨᱳᱲ ᱠᱷᱚᱱ ᱦᱚᱸ ᱵᱟᱹᱲᱛᱤ ᱢᱟᱱᱣᱟ ᱯᱳᱭᱞᱳ ᱰᱳᱡᱽ ᱠᱚ ᱧᱟᱢ ᱟᱠᱟᱫᱼᱟ᱾ 26 ᱠᱟᱨᱳᱲ ᱠᱷᱚᱱ ᱦᱚᱸ ᱵᱟᱹᱲᱛᱤ ᱢᱟᱱᱣᱟ ᱴᱤᱠᱟᱹ ᱨᱮᱭᱟᱜ ᱵᱟᱱᱟᱨ ᱰᱳᱡᱽ ᱠᱚ ᱧᱟᱢ ᱟᱠᱟᱫᱼᱟ᱾ ᱱᱚᱣᱟ ᱯᱚᱱᱚᱛ ᱨᱮᱦᱚᱸ ᱢᱤᱫ ᱢᱟᱦᱟ ᱨᱮ 13,15,482 ᱠᱷᱚᱱ ᱦᱚᱸ ᱵᱟᱹᱲᱛᱤ ᱵᱷᱮᱠᱥᱤᱱ ᱨᱮᱭᱟᱜ ᱴᱤᱠᱟᱹ ᱮᱢ ᱟᱠᱟᱣᱟᱫ ᱠᱚᱣᱟ᱾ ᱛᱮᱦᱮᱧ ᱫᱚ ᱯᱚᱧᱪᱚᱢᱤ, ᱟᱸᱜᱟ ᱞᱮᱱᱠᱷᱟᱱ ᱜᱮ ᱫᱮᱵᱤᱭᱟᱜ ᱵᱳᱫᱷᱚᱱ, ᱟᱢᱚᱱᱛᱨᱚᱱ ᱟᱨ ᱚᱫᱷᱤᱵᱟᱥ᱾ ᱱᱚᱛᱮ ᱯᱚᱱᱚᱛ ᱨᱮ ᱫᱤᱱᱟᱹᱢ ᱠᱳᱨᱳᱱᱟ 17 ᱵᱟᱹᱲᱛᱤᱜ ᱠᱟᱱ ᱨᱮᱦᱚᱸ ᱯᱩᱡᱟᱹ ᱥᱮ ᱢᱚᱱᱰᱚᱯ ᱧᱮᱧᱮᱞ ᱨᱮ ᱟᱭᱢᱟ ᱢᱟᱱᱣᱟ ᱜᱮ ᱠᱳᱵᱷᱤᱰ ᱱᱤᱭᱟᱢ ᱵᱤᱫᱷᱤ ᱵᱟᱝ ᱠᱚ ᱢᱟᱱᱟᱣ ᱵᱟᱛᱟᱣᱮᱫᱼᱟ᱾ ᱠᱳᱞᱠᱟᱛᱟ ᱨᱮ ᱛᱨᱤᱛᱤᱭᱟ ᱠᱷᱚᱱ ᱜᱮ ᱧᱮᱧᱮᱞᱤᱭᱟᱹ ᱠᱚᱣᱟᱜ ᱵᱷᱤᱲ ᱧᱮᱞᱚᱜᱚᱜ ᱠᱟᱱᱟ᱾ ᱟᱭᱢᱟ ᱜᱮ ᱢᱟᱥᱠ ᱦᱚᱸ ᱵᱟᱝ ᱠᱚ ᱦᱚᱨᱚᱜ ᱟᱠᱟᱫᱼᱟ᱾ ᱱᱚᱣᱟ ᱫᱤᱥᱟᱹ ᱯᱚᱱᱚᱛ ᱨᱮᱱ ᱦᱚᱲᱢᱚ ᱥᱟᱶᱟᱨ ᱥᱤᱨᱟᱹ ᱰᱟᱠᱛᱟᱨ ᱚᱡᱚᱭ ᱪᱚᱠᱨᱚᱵᱚᱨᱛᱤ ᱟᱨᱦᱚᱸ ᱢᱟᱱᱣᱟ ᱠᱚᱭ ᱥᱚᱱᱛᱚᱨ ᱠᱮᱫ ᱠᱚᱣᱟ᱾ ᱛᱚᱸᱜᱮ ᱪᱟᱸᱫᱚ ᱯᱚᱱᱚᱛ ᱨᱮᱭᱟᱜ ᱯᱩᱱᱭᱟᱹ ᱴᱷᱟᱶ ᱨᱮ ᱫᱚᱦᱲᱟ ᱵᱟᱪᱷᱱᱟᱣ, ᱥᱩᱜᱩᱲ, ᱥᱚᱦᱟᱲ ᱟᱨ ᱥᱩᱞᱩᱠ ᱱᱤᱨᱟᱹᱭ ᱥᱟᱶᱛᱮ ᱟᱹᱱ ᱛᱚᱯᱚᱞ ᱥᱟᱢᱵᱲᱟᱣ ᱨᱮ ᱫᱚᱦᱚᱭ ᱫᱤᱥᱟᱹ ᱱᱚᱣᱟ ᱦᱟᱯᱛᱟ ᱨᱮᱜᱮ ᱠᱮᱱᱫᱨᱤᱭᱚ ᱯᱷᱟᱹᱫ ᱠᱚ ᱦᱤᱡᱩᱜ ᱠᱟᱱᱟ᱾ ᱛᱚᱸᱜᱮ ᱪᱟᱸᱫᱚ 13 ᱢᱟᱹᱦᱤᱛ ᱚᱥᱴᱚᱢᱤ ᱦᱤᱞᱚᱜ ᱯᱩᱭᱞᱩ ᱛᱷᱚᱠ ᱨᱮ ᱯᱩᱱᱭᱟᱹ ᱠᱮᱱᱫᱨᱚ ᱨᱮ 27 ᱠᱳᱢᱯᱟᱱᱤ ᱯᱷᱟᱹᱫ ᱠᱚ ᱥᱮᱴᱮᱨᱚᱜᱼᱟ ᱢᱮᱱᱛᱮ ᱥᱤᱨᱟᱹ ᱵᱟᱪᱷᱚᱱ ᱚᱯᱷᱤᱥᱟᱨ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱧᱩᱢ ᱛᱚᱨᱟ ᱞᱮᱠ ᱠᱟᱱᱟ, ᱛᱚᱸᱜᱮ ᱚᱠᱴᱳᱵᱚᱨ ᱪᱟᱸᱫᱚ 30 ᱢᱟᱹᱦᱤᱛ ᱠᱳᱪ ᱵᱤᱦᱟᱨ ᱨᱮᱭᱟᱜ ᱫᱤᱱᱦᱟᱴᱟ, ᱫᱚᱠᱷᱤᱱ 24 ᱯᱚᱨᱜᱚᱱᱟ ᱨᱮᱭᱟᱜ ᱜᱳᱥᱟᱵᱟ, ᱱᱚᱫᱤᱭᱟ ᱨᱮᱭᱟᱜ ᱥᱟᱱᱛᱤᱯᱩᱨ ᱟᱨ ᱩᱛᱛᱚᱨ 24 ᱯᱚᱨᱜᱚᱱᱟ ᱨᱮᱭᱟᱜ ᱠᱷᱚᱲᱫᱟ, ᱱᱚᱣᱟ ᱠᱚ ᱯᱩᱱᱭᱟᱹ ᱵᱤᱫᱷᱟᱱ ᱥᱚᱵᱷᱟ ᱴᱷᱟᱶ ᱨᱮ ᱫᱚᱦᱲᱟ ᱵᱟᱪᱷᱱᱟᱣ ᱫᱤᱥᱟᱹ ᱵᱷᱳᱴ ᱟᱛᱟᱝᱚᱜᱼᱟ᱾ ᱛᱚᱢᱞᱩᱠ ᱡᱮᱞᱟ ᱱᱚᱱᱫᱤᱜᱨᱟᱢ ᱨᱮᱭᱟᱜ ᱵᱤᱞᱞᱚᱜᱨᱟᱢ ᱨᱮ ᱵᱤᱡᱮᱯᱤ ᱠᱟᱹᱢᱤᱭᱟᱹ ᱫᱮᱵᱚᱵᱨᱚᱛᱚ ᱢᱟᱭᱛᱤ ᱠᱷᱩᱱ ᱜᱷᱚᱴᱚᱱᱟ ᱤᱫᱤ ᱠᱟᱛᱮ ᱠᱳᱨᱴ ᱫᱚ ᱥᱟᱵ ᱟᱠᱟᱫ ᱠᱚ 11 ᱡᱚᱱᱟ 3 ᱢᱟᱦᱟ ᱥᱤᱵᱤᱟᱭ ᱦᱮᱯᱟᱡᱚᱛ ᱨᱮ ᱫᱚᱦᱚᱭ ᱦᱩᱠᱩᱢ ᱟᱠᱟᱫᱼᱟ᱾ ᱯᱚᱱᱚᱛ ᱨᱮᱭᱟᱜ ᱵᱷᱳᱴ ᱛᱟᱭᱚᱢ ᱦᱤᱸᱥᱟᱹᱞᱤ ᱜᱷᱚᱴᱚᱱᱟ ᱛᱚᱫᱚᱱᱛᱚ ᱨᱮ ᱠᱮᱱᱫᱨᱤᱭᱚ ᱮᱡᱮᱱᱥᱤ ᱫᱚ ᱱᱮ ᱯᱳᱭᱞᱳ ᱢᱤᱫ ᱥᱟᱶᱛᱮ ᱱᱩᱱᱟᱹᱜ ᱮ ᱯᱟᱠᱲᱟᱣ ᱠᱮᱫ ᱠᱚᱣᱟ᱾ ᱛᱨᱤᱱᱚᱢᱩᱞ ᱠᱚᱝᱜᱨᱮᱥ ᱫᱚ ᱩᱱᱠᱩ ᱯᱟᱠᱲᱟᱣ ᱤᱫᱤ ᱠᱟᱛᱮ ᱟᱹᱰᱤ ᱟᱸᱴ ᱮ ᱨᱚᱲ ᱟᱠᱟᱫᱼᱟ᱾ ᱨᱟᱡᱽᱱᱤᱛᱤᱠ ᱠᱟᱨᱚᱱ ᱛᱮᱜᱮ ᱩᱱᱠᱩ ᱫᱚᱠᱚ ᱮᱨᱮᱥᱴ ᱟᱠᱟᱫ ᱠᱚᱣᱟ ᱢᱮᱱᱛᱮ ᱯᱚᱱᱚᱛ ᱨᱮᱱ ᱢᱚᱱᱛᱨᱤ ᱢᱟᱱᱚᱛᱟᱱ ᱥᱳᱢᱮᱱ ᱢᱚᱦᱟᱯᱟᱛᱨᱚᱭ ᱢᱮᱱ ᱟᱠᱟᱫᱼᱟ᱾ ᱞᱟᱹᱭ ᱛᱚᱨᱟ ᱞᱮᱠ ᱠᱟᱱᱟ, ᱥᱟᱵ ᱟᱠᱟᱫ ᱠᱚᱫᱚ ᱡᱷᱚᱛᱚᱢ ᱜᱮ ᱯᱚᱱᱚᱛ ᱨᱮᱭᱟᱜ ᱠᱷᱮᱢᱚᱛᱟ ᱨᱮ ᱦᱮᱱᱟᱭ ᱫᱚᱞ ᱨᱮᱱ ᱥᱚᱦᱮᱫ ᱠᱟᱱᱟ ᱠᱚ ᱢᱮᱱᱛᱮ ᱵᱟᱰᱟᱭ ᱟᱠᱟᱱᱟ᱾ West Bengal Scheduled Tribe Welfare Association ᱦᱚᱛᱮᱛᱮ ᱵᱟᱨᱟᱥᱚᱛ ᱨᱮᱭᱟᱜ ᱯᱨᱚᱜᱽᱜᱟᱞᱚᱭ ᱦᱚᱞ ᱨᱮ ᱛᱮᱦᱮᱧ ᱢᱤᱫ ᱠᱚᱨᱢᱤ ᱥᱚᱵᱷᱟ ᱥᱟᱯᱲᱟᱣ ᱞᱮᱱᱟ᱾ ᱛᱮᱦᱮᱧᱟᱜ ᱱᱚᱣᱟ Fight for ST Reservation Second Delegation Conference ᱨᱮ ᱯᱚᱪᱷᱤᱢ ᱵᱟᱝᱞᱟ ᱨᱮᱭᱟᱜ ᱱᱚᱫᱤᱭᱟ, ᱦᱟᱣᱲᱟ, ᱩᱛᱛᱚᱨ ᱟᱨ ᱫᱚᱠᱷᱤᱱ 24 ᱯᱚᱨᱜᱚᱱᱟ ᱥᱟᱶᱛᱮ ᱠᱳᱞᱠᱟᱛᱟ ᱡᱮᱞᱟ ᱠᱚᱨᱮ ᱠᱷᱚᱱ ᱥᱟᱸᱜᱮ ᱰᱮᱞᱤᱜᱮᱴᱥ ᱠᱚ ᱥᱮᱴᱮᱨ ᱞᱮᱱᱟ᱾ ᱛᱮᱦᱮᱧᱟᱜ ᱱᱚᱣᱟ ᱥᱟᱯᱲᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱯᱚᱪᱷᱤᱢ ᱵᱟᱝᱞᱟ ᱛᱚᱛᱛᱷᱚ ᱟᱨ ᱥᱚᱝᱥᱠᱨᱤᱛᱤ ᱫᱚᱯᱛᱚᱨ ᱨᱮᱱ ᱟᱫᱷᱤᱠᱟᱨᱤᱠ ᱢᱟᱱᱚᱛᱟᱱ ᱢᱚᱛᱤᱞᱟᱞ ᱠᱤᱥᱠᱩ, ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱚᱢᱯᱟᱫᱚᱠ ᱢᱟᱱᱚᱛᱟᱱ ᱯᱟᱨᱥᱟᱞ ᱠᱤᱥᱠᱩ, ᱠᱳᱞᱠᱟᱛᱟ ᱦᱟᱭᱠᱳᱨᱴ ᱨᱮᱱ ᱮᱰᱵᱷᱳᱠᱮᱴ ᱢᱟᱱᱚᱛᱟᱱ ᱯᱨᱚᱫᱤᱯ ᱠᱩᱢᱟᱨ ᱥᱚᱨᱮᱱ, ᱢᱟᱱᱚᱛᱟᱱ ᱢᱤᱛᱟᱱ ᱴᱩᱰᱩ ᱥᱟᱶᱛᱮ ᱟᱭᱢᱟ ᱢᱟᱱᱚᱛᱟᱱ ᱥᱮᱴᱮᱨ ᱠᱚ ᱛᱟᱦᱮᱸ ᱠᱟᱱᱟ᱾ ᱠᱳᱞᱠᱟᱛᱟ ᱥᱟᱶᱛᱮ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚᱨᱮ ᱯᱩᱡᱟᱹ ᱵᱷᱤᱛᱨᱤ ᱨᱮ ᱫᱟᱜ ᱡᱟᱹᱲᱤ ᱨᱮᱭᱟᱜ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱟᱜᱟᱢ ᱟᱵᱷᱟᱥ ᱮ ᱮᱢ ᱟᱠᱟᱫᱼᱟ᱾ ᱯᱚᱱᱚᱛ ᱨᱮᱭᱟᱜ ᱩᱛᱛᱚᱨ ᱱᱟᱠᱷᱟ ᱨᱮ ᱦᱮᱱᱟᱜ ᱡᱮᱞᱟ ᱠᱚᱨᱮ ᱦᱚᱸ ᱦᱟᱞᱠᱟ ᱠᱷᱚᱱ ᱢᱟᱡᱷᱟᱨᱤ ᱧᱚᱜ ᱫᱟᱜ ᱡᱟᱹᱲᱤ ᱨᱮᱭᱟᱜ ᱟᱸᱥ ᱦᱮᱱᱟᱜᱼᱟ᱾ ᱮᱸᱫᱽᱨᱟᱭ ᱢᱮᱱᱮᱠ ᱥᱟᱹᱜᱩᱱ ᱢᱟᱦᱟ ᱦᱤᱞᱚᱜ ᱠᱷᱚᱱ ᱠᱳᱞᱠᱟᱛᱟ, ᱦᱟᱣᱲᱟ, ᱦᱩᱜᱽᱞᱤ, ᱵᱟᱱᱟᱨ 24 ᱯᱚᱨᱜᱚᱱᱟ ᱟᱨ ᱯᱩᱨᱩᱵ ᱢᱮᱫᱤᱱᱯᱩᱨ ᱨᱮ ᱫᱟᱜ ᱡᱟᱹᱲᱤ ᱨᱮᱭᱟᱜ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱫᱤᱥᱚᱢ ᱡᱟᱠᱟᱛ ᱨᱮ ᱥᱚᱨᱠᱟᱨᱤ ᱴᱤᱠᱟᱹ ᱮᱢᱚᱜ ᱠᱮᱱᱫᱨᱚ ᱠᱚᱨᱮ 18 ᱵᱚᱪᱷᱚᱨ ᱩᱢᱮᱨ ᱠᱷᱚᱱ ᱵᱟᱹᱲᱛᱤ ᱡᱷᱚᱛᱚᱢ ᱜᱮ ᱵᱮᱜᱚᱨ ᱜᱚᱱᱚᱝ ᱛᱮ ᱠᱳᱵᱷᱤᱰ ᱴᱤᱠᱟᱹ ᱮᱢᱟ ᱟᱠᱚ ᱠᱟᱱᱟ᱾ ᱡᱩᱣᱟᱹᱱ ᱟᱸᱡᱚᱢᱤᱭᱟᱹ ᱠᱚ ᱴᱷᱮᱱ ᱟᱞᱮᱭᱟᱜ ᱟᱨᱫᱟᱥ, ᱴᱤᱠᱟᱹ ᱦᱟᱛᱟᱣ ᱯᱮ, ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ, ᱪᱮᱫᱟᱜ ᱥᱮ ᱠᱳᱨᱳᱱᱟ ᱨᱮᱭᱟᱜ ᱵᱤᱯᱚᱫ ᱫᱚ ᱱᱤᱛ ᱦᱚᱸ ᱦᱮᱱᱟᱜ ᱜᱮᱭᱟ᱾ ᱚᱱᱟᱛᱮ ᱞᱟᱹᱠᱛᱤ ᱵᱮᱜᱚᱨ ᱚᱲᱟᱜ ᱨᱮᱜᱮ ᱛᱟᱦᱮᱱ ᱥᱟᱶᱛᱮ ᱠᱳᱵᱷᱤᱰ ᱱᱤᱭᱟᱢ ᱵᱤᱫᱷᱤ ᱦᱚᱸ ᱢᱟᱱᱟᱣ ᱵᱟᱛᱟᱣ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ᱾ ᱱᱤᱨᱟᱹᱭ ᱥᱟᱺᱜᱤᱧ ᱵᱩᱡᱟᱹᱭ ᱫᱚᱦᱚᱭ ᱫᱤᱥᱟᱹ 2 ᱜᱚᱡ ᱥᱟᱺᱜᱤᱧ ᱨᱮ ᱛᱟᱦᱮᱱ ᱦᱩᱭᱩᱜᱼᱟ᱾ ᱥᱟᱶᱛᱮ ᱛᱤ, ᱢᱩ, ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱟᱸᱥᱟᱭ ᱥᱮᱨᱮᱧ᱾ ᱥᱮᱨᱮᱧ ᱮᱫᱟᱭ ᱞᱟᱞᱢᱳᱦᱚᱱ ᱴᱩᱰᱩ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱪᱮᱛᱮᱞ ᱫᱤᱫᱤ ᱛᱮ ᱠᱚ ᱮᱱᱮᱡ ᱠᱟᱱᱟ ᱦᱳ᱾ ᱦᱟᱭ ᱦᱟᱭ, ᱪᱮᱛᱮᱞ ᱫᱤᱫᱤ ᱛᱮ ᱪᱮᱞᱟ ᱠᱚ ᱵᱷᱩᱣᱟᱹᱝ ᱠᱟᱱᱟ ᱦᱳ᱾ ᱦᱟᱭ ᱨᱮ, ᱦᱟᱭ ᱨᱮ, ᱦᱟᱭ ᱨᱮ, ᱫᱮᱥ ᱫᱟᱬᱟᱱᱟ ᱞᱟᱹᱜᱤᱫ ᱜᱩᱨᱩ ᱠᱚ ᱮᱱᱮᱡ ᱠᱟᱱᱟ ᱦᱳ᱾ ᱦᱟᱭ ᱦᱟᱭ, ᱫᱤᱥᱚᱢ ᱥᱟᱸᱜᱷᱟᱲ ᱞᱟᱹᱜᱤᱫ ᱪᱮᱞᱟ ᱠᱚ ᱵᱷᱩᱣᱟᱹᱝ ᱠᱟᱱᱟ ᱦᱳ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱨᱮ ᱫᱚ ᱜᱩᱨᱩ ᱦᱳ ᱪᱮᱫᱚᱜ ᱟᱯᱮ ᱞᱟᱹᱜᱤᱫ ᱛᱮ ᱪᱮᱞᱟ ᱠᱚ ᱵᱷᱩᱣᱟᱹᱝ ᱠᱟᱱᱟ ᱦᱳ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱫᱟᱬᱟᱱ ᱞᱟᱹᱜᱤᱫ ᱜᱩᱨᱩ ᱠᱚ ᱮᱱᱮᱡ ᱠᱟᱱᱟ ᱦᱳ᱾ ᱦᱟᱭ ᱦᱟᱭ, ᱫᱤᱥᱚᱢ ᱥᱟᱸᱜᱷᱟᱨ ᱞᱟᱹᱜᱤᱫ ᱪᱮᱞᱟ ᱠᱚ ᱵᱷᱩᱣᱟᱹᱝ ᱠᱟᱱᱟ ᱦᱳ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱨᱮᱫᱚ ᱜᱩᱨᱩ ᱪᱮᱫᱚᱜ ᱧᱟᱢᱚᱜ ᱛᱮ, ᱦᱟᱭ ᱦᱟᱭ, ᱫᱤᱥᱚᱢ ᱨᱮᱫᱚ ᱪᱮᱞᱟ ᱦᱚᱸ ᱪᱮᱫᱚᱜ ᱧᱟᱢᱚᱜ ᱛᱮ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱫᱮᱥ ᱨᱮᱫᱚ ᱜᱩᱨᱩ ᱦᱚᱸ ᱥᱩᱱᱩᱢᱮ ᱥᱤᱸᱫᱩᱨ ᱫᱚ, ᱦᱟᱭ ᱦᱟᱭ, ᱫᱤᱥᱚᱢ ᱨᱮ ᱪᱮᱞᱟ ᱦᱚᱸ ᱱᱟᱭᱱᱚᱢᱮ ᱠᱟᱡᱚᱞ ᱫᱚ᱾ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱟᱞᱢᱳᱦᱚᱱ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱫᱟᱸᱥᱟᱭ ᱯᱚᱨᱚᱵᱽ ᱵᱟᱵᱚᱛ ᱵᱟᱱᱮᱥᱣᱚᱨ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱢᱮᱱᱟᱭᱟ ᱪᱚᱱᱫᱨᱚ ᱢᱳᱦᱚᱱ ᱢᱟᱱᱰᱤ᱾ ᱫᱟᱸᱥᱟᱭ ᱯᱚᱨᱚᱵᱽ ᱵᱟᱠᱷᱨᱟᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱤᱫ ᱥᱟᱶᱛᱟ ᱞᱟᱠᱪᱟᱨ ᱜᱟᱹᱠᱷᱩᱲᱤᱭᱟᱹ ᱢᱟᱱᱚᱛᱟᱱ ᱵᱟᱱᱮᱥᱣᱚᱨ ᱢᱩᱨᱢᱩ ᱜᱚᱢᱠᱮ᱾ ᱢᱟ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱤᱧ ᱯᱚᱠᱠᱷᱚ ᱠᱷᱚᱱᱟᱜ ᱡᱚᱦᱟᱨ ᱜᱮ᱾ ᱞᱟᱹᱭ ᱟᱵᱚᱱ ᱢᱮ ᱡᱮ ᱫᱟᱸᱥᱟᱭ ᱯᱚᱨᱚᱵᱽ ᱢᱟᱱᱟᱣ ᱨᱮᱭᱟᱜ ᱛᱮᱛᱮᱫ ᱫᱚ ᱪᱮᱫ ᱠᱟᱱᱟ? ᱫᱟᱸᱥᱟᱭ ᱯᱚᱨᱚᱵᱽ ᱢᱟᱱᱟᱣ ᱨᱮᱱᱟᱜ ᱛᱮᱛᱮᱫ ᱫᱚ ᱟᱭᱢᱟ ᱞᱮᱠᱟᱱᱟᱜ ᱜᱮ ᱟᱵᱚ ᱛᱟᱞᱟᱨᱮ ᱢᱮᱱᱟᱜᱼᱟ᱾ ᱟᱪᱪᱷᱟ᱾ ᱟᱫᱚ ᱚᱠᱟ ᱡᱮ ᱟᱵᱚᱣᱟᱜ ᱴᱷᱤᱠ ᱥᱮ ᱚᱠᱟ ᱡᱮ ᱵᱮᱴᱷᱤᱠ, ᱚᱱᱟ ᱫᱚ ᱥᱟᱱᱟᱢ ᱠᱚᱫᱚ ᱴᱷᱤᱠ ᱢᱚᱛᱚ ᱫᱚ ᱵᱟᱵᱚᱱ ᱞᱟᱹᱭ ᱫᱟᱲᱮᱭᱟᱜᱼᱟ᱾ ᱥᱮᱫᱟᱭ ᱡᱩᱜᱽ ᱨᱮ, ᱡᱟᱦᱟᱸ ᱪᱟᱢᱯᱟ ᱡᱩᱜᱽ ᱨᱮ, ᱟᱵᱚ ᱫᱚ ᱟᱱᱮᱡ ᱫᱷᱟᱱᱮᱡ ᱠᱤᱥᱟᱹᱬ ᱵᱚᱱ ᱛᱟᱦᱮᱸ ᱠᱟᱱᱟ᱾ ᱜᱟᱹᱭ, ᱠᱟᱰᱟ, ᱢᱤᱦᱩ, ᱢᱮᱨᱚᱢ ᱥᱟᱱᱟᱢᱟᱜ ᱛᱮᱜᱮ᱾ ᱟᱪᱪᱷᱟ᱾ ᱴᱷᱤᱠ ᱚᱱᱠᱟᱱ ᱚᱠᱛᱚ ᱨᱮ ᱵᱟᱭᱨᱮ ᱫᱤᱥᱚᱢ ᱠᱷᱚᱱᱟᱜ ᱡᱟᱦᱟᱸᱭ ᱵᱚᱱ ᱢᱮᱛᱟ ᱠᱚ ᱠᱟᱱᱟ ᱡᱟᱡᱟᱵᱚᱨ, ᱚᱱᱟ ᱟᱱᱮᱡ ᱫᱷᱟᱱᱮᱡ ᱟᱵᱚᱣᱟᱜ ᱦᱳᱲᱳ ᱪᱟᱣᱞᱮ ᱧᱮᱞᱛᱮ ᱟᱫᱚ ᱫᱚᱢᱮ ᱞᱳᱵᱷᱟᱫ ᱠᱚᱣᱟ᱾ ᱴᱷᱤᱠ ᱚᱱᱠᱟᱱ ᱵᱤᱫᱟᱹᱞ ᱨᱮᱜᱮ ᱦᱩᱫᱩᱲ ᱫᱩᱨᱜᱟᱹ ᱱᱟᱹᱭ ᱢᱤᱫ ᱧᱩᱛᱩᱢᱟᱱ ᱦᱚᱲᱮ ᱛᱟᱦᱮᱸ ᱠᱟᱱᱟ᱾ ᱩᱱᱤ ᱫᱚ ᱱᱚᱝᱠᱟᱱ ᱦᱚᱲᱮ ᱛᱟᱦᱮᱸ ᱠᱟᱱᱟ, ᱩᱱᱤ ᱫᱚ ᱟᱹᱰᱤ ᱫᱟᱲᱮᱭᱟᱱ ᱦᱚᱲᱮ ᱛᱟᱦᱮᱸ ᱠᱟᱱᱟ᱾ ᱟᱪᱪᱷᱟ᱾ ᱠᱷᱮᱨᱣᱟᱞ ᱵᱚᱝᱥᱚ ᱨᱮᱫᱚ ᱩᱱᱤ ᱛᱩᱞᱩᱡ ᱫᱚ ᱛᱟᱯᱟᱢ ᱛᱮ ᱪᱤᱞᱤ ᱦᱚᱸ ᱵᱟᱠᱚ ᱫᱟᱲᱮᱜ ᱛᱟᱦᱮᱸ ᱠᱟᱱᱟ᱾ ᱟᱫᱚ ᱩᱱᱤ ᱡᱟᱦᱟᱸᱭ ᱫᱮᱵᱽᱨᱟᱡᱽ ᱤᱱᱫᱨᱚ ᱦᱚᱸ ᱩᱱᱤ ᱛᱩᱞᱩᱡ ᱫᱚ ᱵᱟᱭ ᱫᱟᱲᱮ ᱠᱟᱣᱫᱟ᱾ ᱟᱪᱪᱷᱟ᱾ ᱛᱟᱯᱟᱢ ᱛᱮ ᱵᱟᱨ ᱵᱟᱨᱮ ᱵᱷᱟᱜᱟᱣ ᱟᱠᱟᱱᱟ᱾ ᱟᱫᱚ ᱩᱱᱤ ᱦᱚᱸ ᱱᱚᱝᱠᱟᱭ ᱯᱷᱩᱱᱫᱤ ᱠᱮᱫᱟ ᱥᱮ ᱱᱚᱝᱠᱟᱭ ᱢᱚᱱᱮ ᱠᱮᱫᱟ, ᱟᱠᱚᱨᱮᱱ ᱟᱨᱦᱚᱸ ᱥᱟᱯᱟᱵ ᱛᱮᱜᱮ ᱠᱚ ᱛᱟᱦᱮᱸ ᱠᱟᱱᱟ᱾ ᱱᱩᱠᱩ ᱛᱩᱞᱩᱡ ᱡᱩᱠᱛᱤ ᱠᱮᱫᱟᱭ ᱡᱮ ᱟᱵᱚ ᱱᱩᱭ ᱪᱤᱠᱟᱹ ᱛᱮᱵᱚᱱ ᱵᱷᱟᱜᱟᱣᱮᱭᱟ᱾ ᱟᱫᱚ ᱩᱱᱠᱩ ᱟᱠᱚ ᱡᱷᱚᱛᱚ ᱱᱚᱝᱠᱟ ᱠᱚ ᱜᱟᱞᱢᱟᱨᱟᱣ ᱠᱮᱫᱟ, ᱱᱩᱭ ᱵᱷᱟᱜᱟᱣ ᱞᱟᱹᱜᱤᱫ ᱫᱚ ᱛᱟᱦᱚᱞᱮ ᱢᱤᱫᱴᱟᱝ ᱠᱩᱲᱤ ᱦᱚᱯᱚᱱ ᱵᱷᱮᱡᱟ ᱦᱩᱭᱩᱜ ᱛᱟᱵᱚᱱᱟ᱾ ᱟᱫᱚ ᱠᱩᱲᱤ ᱦᱚᱯᱚᱱ ᱢᱟᱱᱮ ᱟᱫᱚ ᱚᱠᱟ ᱨᱮᱠᱚ ᱧᱟᱢᱮᱭᱟ? ᱛᱟᱦᱚᱞᱮ ᱢᱤᱫᱴᱟᱝ ᱟᱹᱰᱤ ᱪᱚᱨᱚᱠ ᱠᱩᱲᱤ ᱦᱚᱯᱚᱱ ᱠᱚ ᱧᱟᱢ ᱠᱮᱫᱮᱭᱟ᱾ ᱟᱫᱚ ᱩᱱᱤ ᱦᱚᱸ ᱥᱟᱱᱟᱢᱟᱜ ᱛᱮᱠᱚ ᱵᱩᱞᱟᱹᱣ ᱠᱮᱫᱮᱭᱟ ᱡᱮ ᱟᱢ ᱱᱩᱜᱼᱩ ᱱᱩᱭ ᱢᱩᱱᱦᱤ ᱛᱮᱜᱮ ᱦᱩᱭᱩᱜ ᱛᱟᱢᱟ, ᱱᱩᱭ ᱵᱟᱢ ᱢᱩᱱᱦᱤ ᱞᱮᱠᱚ ᱠᱷᱟᱱ ᱱᱩᱠᱩ ᱟᱵᱚᱨᱮᱱ ᱯᱚᱼᱯᱚᱝᱲᱟ ᱠᱚ ᱟᱹᱰᱤ ᱱᱟᱯᱟᱭ ᱛᱮᱫᱚ ᱵᱟᱠᱚ ᱛᱟᱦᱮᱱᱟ᱾ ᱛᱟᱦᱚᱞᱮ ᱟᱵᱚ ᱡᱩᱫᱤ ᱩᱱᱠᱩᱣᱟᱜ ᱱᱚᱣᱟ ᱦᱩᱲᱩ ᱪᱟᱣᱞᱮ ᱴᱟᱠᱟ ᱯᱚᱭᱥᱟ ᱵᱚᱱ ᱧᱟᱢ ᱠᱷᱟᱱ, ᱟᱢ ᱩᱱᱤ ᱢᱩᱱᱦᱤ ᱛᱮᱜᱮ ᱦᱩᱭᱩᱜ ᱛᱟᱢᱟ, ᱮᱵᱚᱝ ᱩᱱᱤᱭᱟᱜ ᱜᱩᱡᱩᱜ ᱨᱮᱱᱟᱜ ᱠᱟᱹᱦᱱᱤ ᱦᱚᱸ ᱟᱢ ᱵᱟᱰᱟᱭ ᱦᱩᱭᱩᱜ ᱛᱟᱢᱟ, ᱪᱤᱠᱟᱹᱛᱮ ᱩᱱᱤ ᱵᱚᱱ ᱦᱟᱨᱟᱣ ᱫᱟᱲᱮᱭᱟᱭᱟ᱾ ᱟᱪᱪᱷᱟ᱾ ᱟᱫᱚ ᱩᱱᱨᱮ ᱩᱱᱤ ᱫᱚᱢᱮ ᱟᱯᱱᱟᱨ ᱠᱮᱫᱮᱭᱟ᱾ ᱟᱫᱚ ᱟᱯᱱᱟᱨ ᱠᱮᱫᱮ ᱠᱷᱟᱱᱮ ᱟᱫᱚ ᱩᱱᱠᱤᱱ ᱟᱫᱚ ᱠᱟᱰᱟ ᱨᱮ ᱫᱮᱡ ᱠᱟᱛᱮ, ᱦᱮᱸ, ᱟᱫᱚ ᱡᱟᱦᱟᱸ ᱟᱵᱚ ᱥᱚᱥᱴᱤ ᱵᱚᱱ ᱢᱮᱛᱟᱜ ᱠᱟᱱᱟ, ᱯᱮᱞ ᱵᱚᱨᱚᱱ, ᱟᱫᱚ ᱩᱱᱠᱤᱱ ᱚᱱᱟ ᱥᱤᱸᱡᱚ ᱫᱟᱨᱮ ᱵᱩᱴᱟᱹ ᱨᱮ ᱢᱤᱫ ᱧᱤᱫᱟᱹ ᱠᱤᱱ ᱛᱟᱦᱮᱱ ᱠᱟᱱᱟ᱾ ᱦᱮᱸ᱾ ᱟᱫᱚ ᱚᱸᱰᱮ ᱟᱹᱠᱤᱱ ᱟᱹᱠᱤᱱ ᱢᱚᱫᱽᱫᱷᱮ ᱟᱫᱚ ᱮᱢᱚᱱ ᱢᱤᱫᱴᱟᱝ ᱜᱟᱞᱢᱟᱨᱟᱣ ᱥᱮᱴᱮᱨᱱᱟ᱾ ᱟᱫᱚ ᱦᱩᱫᱩᱲ ᱫᱩᱨᱜᱟᱹ ᱠᱚ ᱠᱩᱞᱤᱭᱮ ᱠᱟᱱᱟ, ᱟᱢᱟᱜ ᱜᱩᱡᱩᱜ ᱨᱮᱱᱟᱜ ᱤᱛᱤᱦᱟᱥ ᱞᱟᱹᱭ ᱦᱩᱭᱩᱜ ᱛᱟᱢᱟ᱾ ᱟᱪᱪᱷᱟ᱾ ᱡᱮ ᱟᱢ ᱚᱠᱚᱭ ᱦᱚᱸ ᱵᱟᱠᱚ ᱦᱟᱨᱟᱣ ᱫᱟᱲᱮᱭᱟᱢᱟ ᱤᱭᱟᱹᱨᱮ, ᱞᱟᱹᱲᱦᱟᱹᱭ ᱨᱮ, ᱛᱟᱦᱚᱞᱮ ᱪᱮᱫ ᱞᱮᱠᱟ ᱵᱷᱟᱵᱽᱛᱮ ᱟᱢ ᱠᱚ ᱦᱟᱨᱟᱣ ᱟᱢᱟ ᱢᱟᱥᱮ? ᱟᱫᱚ ᱟᱢᱟᱜ ᱚᱱᱟ ᱤᱛᱤᱦᱟᱥ ᱞᱟᱹᱭ ᱢᱮ᱾ ᱟᱪᱪᱷᱟ᱾ ᱩᱱᱨᱮ ᱟᱫᱚ ᱩᱱᱤ ᱢᱮᱛᱟᱭ ᱠᱟᱱᱟᱭ, ᱟᱡ ᱴᱷᱮᱱ ᱡᱟᱦᱟᱸ ᱚᱥᱛᱨᱚ ᱠᱚ ᱛᱟᱦᱮᱸ ᱠᱟᱱᱟ, ᱚᱥᱛᱨᱚ ᱮᱢᱟᱫᱮᱭᱟ᱾ ᱟᱫᱚ ᱟᱡᱤᱡ ᱡᱟᱦᱟᱸᱭ ᱵᱟᱦᱚᱱ ᱠᱟᱰᱟᱭ ᱛᱟᱦᱮᱸ ᱠᱟᱱᱟ, ᱠᱟᱰᱟ ᱨᱮ ᱵᱚᱞᱚᱭᱮᱱᱟᱭ᱾ ᱟᱫᱚ ᱤᱛᱤᱦᱟᱥ ᱫᱚᱭ ᱞᱟᱹᱭ ᱠᱟᱣᱫᱮᱭᱟ, ᱱᱚᱝᱠᱟ ᱵᱷᱟᱵᱽᱛᱮᱧ ᱜᱩᱡᱩᱜᱼᱟ ᱱᱟ᱾ ᱟᱪᱪᱷᱟ᱾ ᱠᱟᱰᱟ ᱨᱮ ᱵᱚᱞᱚᱭᱮᱱᱟᱭ, ᱟᱫᱚᱭ ᱢᱟᱜ ᱠᱮᱫᱮᱭᱟ ᱠᱟᱰᱟ, ᱠᱟᱰᱟ ᱠᱷᱚᱱ ᱩᱰᱩᱠ ᱥᱟᱶᱛᱮ ᱟᱨᱚ ᱚᱱᱟ ᱚᱥᱛᱨᱚ ᱛᱮᱜᱮ ᱩᱱᱤ ᱢᱟᱜ ᱠᱮᱫᱮᱭᱟ᱾ ᱟᱫᱚ ᱩᱱᱤ ᱟᱡ ᱨᱮᱱ ᱪᱮᱞᱟ ᱠᱚ ᱡᱟᱦᱟᱸᱭ ᱠᱚ ᱛᱟᱦᱮᱸ ᱠᱟᱱᱟ ᱠᱚ, ᱟᱫᱚ ᱩᱱᱤ ᱦᱩᱫᱩᱲ ᱫᱩᱨᱜᱟᱹ ᱵᱟᱭ ᱨᱩᱣᱟᱹᱲ ᱠᱟᱱ ᱦᱚᱛᱮᱡ ᱛᱮ, ᱟᱫᱚ ᱱᱩᱠᱩ ᱴᱷᱤᱠ ᱚᱱᱠᱟᱱ ᱚᱠᱛᱚ ᱨᱮ, ᱥᱚᱯᱛᱚᱢᱤ ᱨᱮ ᱟᱫᱚ ᱠᱚ ᱩᱰᱩᱠᱮᱱᱟ᱾ ᱚᱱᱟ ᱦᱟᱭ ᱦᱟᱭ ᱠᱟᱛᱷᱟ ᱫᱚ ᱩᱱ ᱠᱷᱚᱱᱟᱜ ᱜᱮ ᱦᱮᱡ ᱮᱱᱟ ᱟᱵᱚ ᱥᱚᱢᱟᱡᱽ ᱨᱮ᱾ ᱞᱟᱹᱭ ᱦᱚᱪᱚᱭᱮᱫᱟᱢ ᱡᱮ ᱱᱚᱜᱼᱚ ᱱᱚᱣᱟ ᱠᱷᱟᱹᱛᱤᱨ ᱜᱮ ᱫᱟᱸᱥᱟᱭ ᱨᱮᱭᱟᱜ ᱥᱤᱨᱡᱟᱹᱣ ᱫᱚ? ᱦᱮᱸ, ᱴᱷᱤᱠ ᱚᱱᱠᱟ ᱞᱮᱠᱟ ᱜᱮ ᱵᱩᱡᱷᱟᱹᱜ ᱠᱟᱱᱟ᱾ ᱚᱱᱠᱟ ᱠᱷᱚᱱᱟᱜ ᱜᱮ ᱫᱟᱸᱥᱟᱭ ᱫᱚ ᱥᱮᱴᱮᱨ ᱟᱠᱟᱱᱟ᱾ ᱱᱚᱣᱟ ᱨᱮ ᱧᱮᱞᱚᱜᱚᱜ ᱠᱟᱱᱟ, ᱱᱚᱣᱟ ᱮᱱᱮᱡ ᱥᱮᱨᱮᱧ ᱨᱮ, ᱡᱮ ᱛᱤᱨᱞᱟᱹ ᱠᱚᱣᱟᱜ ᱥᱟᱡᱽ ᱥᱟᱯᱟᱵ ᱠᱟᱛᱮᱫ ᱜᱮᱵᱚᱱ ᱮᱱᱮᱡ ᱥᱮᱨᱮᱧ ᱮᱫᱟ ᱠᱚᱲᱟ ᱦᱚᱯᱚᱱ ᱠᱚ᱾ ᱱᱚᱣᱟ ᱨᱮᱭᱟᱜ ᱫᱚ ᱛᱮᱛᱮᱫ ᱫᱚ ᱪᱮᱫ ᱠᱟᱱᱟ? ᱱᱚᱣᱟ ᱨᱮᱱᱟᱜ ᱛᱮᱛᱮᱫ ᱫᱚ ᱟᱭᱢᱟ ᱞᱮᱠᱟᱱᱟᱜ ᱢᱮᱱᱟᱜᱼᱟ᱾ ᱟᱫᱚ ᱛᱮᱛᱮᱫ ᱫᱚ ᱱᱚᱜᱼᱚ ᱱᱚᱝᱠᱟ ᱞᱮᱠᱟ ᱢᱮᱱᱟᱜᱼᱟ᱾ ᱚᱱᱟ ᱡᱟᱦᱟᱸ ᱴᱷᱟᱹᱠᱨᱟᱹᱱᱟᱜ ᱥᱟᱯᱟᱵ ᱫᱚ ᱦᱩᱭᱩᱜ ᱠᱟᱱᱟ ᱟᱭᱱᱚᱢ ᱠᱟᱡᱚᱞ᱾ ᱟᱫᱚ ᱟᱭᱱᱚᱢ ᱠᱟᱡᱚᱞᱟᱜ ᱥᱟᱯᱟᱵ ᱦᱚᱛᱮᱡ ᱛᱮ ᱟᱵᱚ ᱟᱫᱚ ᱠᱩᱲᱤ ᱦᱚᱯᱚᱱᱟᱜ ᱥᱟᱯᱟᱵ ᱛᱤ ᱟᱛᱮ ᱜᱮ ᱮᱱᱮᱡ ᱥᱮᱨᱮᱧ ᱮᱫᱟᱵᱚᱱ᱾ ᱟᱪᱪᱷᱟ᱾ ᱫᱟᱸᱥᱟᱭ ᱮᱱᱮᱡ ᱫᱚ, ᱥᱮᱨᱮᱧ ᱫᱚ᱾ ᱟᱫᱚ ᱜᱷᱚᱴᱚᱱᱟ ᱫᱚ ᱱᱚᱝᱠᱟ ᱟᱠᱟᱱᱟ᱾ ᱱᱚᱣᱟ ᱨᱮᱱᱟᱜ ᱥᱚᱴᱷᱤᱠ ᱩᱛᱛᱚᱨ ᱫᱚ ᱡᱷᱚᱛᱚ ᱦᱚᱲ ᱴᱷᱮᱱ ᱫᱚ ᱮᱢ ᱥᱚᱢᱵᱷᱚᱵ ᱫᱚ ᱵᱟᱝ ᱠᱟᱱᱟ, ᱟᱨ ᱡᱷᱚᱛᱚ ᱦᱚᱲ ᱫᱚ ᱵᱟᱠᱚ ᱥᱚᱱᱛᱩᱥᱴᱚᱜᱼᱟ᱾ ᱪᱮᱫᱟᱜ ᱵᱟᱝᱢᱟ ᱱᱚᱣᱟ ᱛᱮᱞᱟ ᱫᱚ ᱟᱵᱚ ᱛᱟᱞᱟᱨᱮ ᱡᱟᱦᱟᱸ ᱠᱚ ᱵᱳᱭ ᱠᱚ ᱚᱞᱚᱜᱚᱜ ᱠᱟᱱᱟ, ᱴᱷᱤᱠ ᱢᱚᱛᱚ ᱱᱚᱣᱟ ᱨᱮᱱᱟᱜ ᱚᱞ ᱵᱮᱞ ᱫᱚ ᱵᱟᱠᱚ ᱮᱢ ᱫᱟᱲᱮ ᱠᱟᱣᱫᱟ᱾ ᱟᱫᱚ ᱚᱠᱚᱭ ᱚᱠᱟ ᱞᱮᱠᱟ ᱠᱚ ᱚᱞ ᱟᱠᱟᱫᱟ, ᱴᱷᱤᱠ ᱟᱫᱚ ᱚᱱᱠᱟ ᱞᱮᱠᱟ ᱫᱚ ᱡᱷᱚᱛᱚ ᱴᱷᱮᱱ ᱫᱚ ᱴᱷᱤᱠ ᱢᱚᱛᱚ ᱫᱚ ᱚᱱᱟ ᱡᱤᱱᱤᱥ ᱫᱚ ᱵᱟᱝ ᱥᱮᱴᱮᱨᱚᱜ ᱠᱟᱱᱟ᱾ ᱟᱨ ᱱᱤᱛᱚᱜ ᱟᱢᱟᱜ ᱩᱭᱦᱟᱹᱨ ᱫᱤᱥᱟᱹᱛᱮ ᱚᱠᱟᱴᱟᱜ ᱥᱚᱴᱷᱤᱠ ᱢᱮᱱᱛᱮᱢ ᱢᱚᱱᱮᱭᱮᱫᱟ, ᱚᱱᱟ ᱞᱟᱹᱭᱟᱵᱚᱱ᱾ ᱟᱫᱚ ᱱᱚᱣᱟ ᱫᱚ ᱱᱚᱝᱠᱟ ᱞᱮᱠᱟ ᱠᱟᱱᱟ ᱡᱮ ᱢᱤᱫ ᱠᱟᱞᱤᱱ ᱡᱚᱠᱷᱚᱱ ᱟᱵᱚ ᱫᱚᱢᱮ ᱮᱴᱠᱮᱴᱚᱬᱮ ᱨᱮᱵᱚᱱ ᱧᱩᱨ ᱞᱮᱱᱟ, ᱟᱹᱰᱤ ᱚᱥᱚᱦᱟᱭ ᱨᱮᱵᱚᱱ ᱧᱩᱨ ᱞᱮᱱᱟ, ᱩᱱᱨᱮ ᱟᱵᱚᱭᱤᱡ ᱡᱟᱦᱟᱸᱭ ᱴᱷᱟᱹᱠᱩᱨ ᱟᱵᱚ ᱪᱮᱛᱟᱱ ᱨᱮ ᱟᱹᱰᱤ ᱱᱟᱦᱟᱪᱟᱨᱮ ᱛᱮᱭᱟᱨ ᱞᱮᱫᱟ᱾ ᱪᱮᱫ ᱞᱮᱠᱟ? 12 ᱥᱮᱨᱢᱟ ᱡᱟᱹᱲᱤ ᱫᱟᱜ ᱞᱮᱱᱟ, ᱥᱮᱸᱜᱮᱞᱮ ᱡᱟᱹᱲᱤ ᱞᱮᱫᱟ᱾ ᱟᱪᱪᱷᱟ᱾ ᱟᱫᱚ ᱩᱱᱨᱮ ᱢᱟᱱᱮ ᱟᱵᱚ ᱩᱱ ᱫᱚ ᱯᱟᱯ ᱛᱮᱵᱚᱱ ᱜᱷᱳᱨ ᱟᱠᱟᱱᱟ᱾ ᱟᱫᱚ ᱚᱱᱠᱟᱱ ᱚᱠᱛᱚ ᱨᱮ ᱟᱫᱚ ᱴᱷᱟᱹᱠᱨᱟᱹᱱ ᱟᱨ ᱟᱵᱚ ᱡᱟᱦᱟᱸᱭ ᱢᱟᱨᱟᱝ ᱵᱩᱨᱩ ᱥᱮ ᱞᱤᱴᱟᱹ ᱜᱚᱸᱥᱟᱭ, ᱩᱱᱠᱤᱱ ᱟᱫᱚ ᱠᱤᱱ ᱩᱭᱦᱟᱹᱨ ᱵᱷᱟᱵᱽᱱᱟ ᱠᱮᱫᱟ, ᱛᱟᱦᱚᱞᱮ ᱱᱩᱠᱩ ᱫᱚ ᱥᱮᱸᱜᱮᱞ ᱡᱟᱹᱲᱤ ᱛᱮ ᱱᱩᱠᱩ ᱢᱟᱹᱱᱢᱤ ᱫᱚᱠᱚ ᱜᱚᱡ ᱪᱟᱵᱟ, ᱩᱱᱨᱮ ᱟᱫᱚ ᱴᱷᱟᱹᱠᱨᱟᱹᱱ, ᱟᱫᱚ ᱴᱷᱟᱹᱠᱩᱨᱮ ᱢᱮᱛᱟᱭ ᱠᱟᱱᱟ, ᱱᱩᱠᱩ ᱢᱟᱹᱱᱢᱤ ᱵᱟᱧᱪᱟᱣ ᱛᱮᱜᱮ ᱦᱩᱭᱩᱜᱼᱟ᱾ ᱟᱫᱚ ᱩᱱᱨᱮ ᱟᱫᱚ ᱩᱱᱤ ᱛᱟᱦᱚᱞᱮ ᱢᱟᱹᱱᱢᱤ ᱠᱚ ᱟᱞᱟᱝ ᱠᱚ ᱫᱮᱵᱟ ᱥᱮᱵᱟ ᱞᱮᱢᱟ ᱴᱷᱟᱹᱠᱩᱨ ᱴᱷᱟᱹᱠᱨᱟᱹᱱ, ᱛᱟᱦᱚᱞᱮ ᱟᱞᱟᱝᱟᱜ ᱥᱟᱯᱟᱵ ᱛᱤ ᱟᱛᱮᱡ ᱱᱩᱠᱩ ᱫᱮᱥ ᱫᱤᱥᱚᱢ ᱠᱚ ᱫᱟᱬᱟᱱᱟ, ᱟᱢ ᱱᱩᱠᱩ ᱵᱟᱧᱪᱟᱣ ᱛᱮᱜᱮ ᱦᱩᱭᱩᱜ ᱛᱟᱢᱟ᱾ ᱟᱫᱚ ᱟᱭᱱᱚᱢ ᱠᱟᱡᱚᱞ ᱫᱚ ᱦᱩᱭᱩᱜ ᱠᱟᱱᱟ ᱴᱷᱟᱹᱠᱨᱟᱹᱱᱟᱜ ᱥᱟᱯᱟᱵ᱾ ᱟᱪᱪᱷᱟ᱾ ᱞᱟᱹᱭ ᱞᱮᱠᱷᱟᱱ ᱫᱚ ᱩᱱᱠᱤᱱ ᱦᱚᱸ ᱵᱚᱸᱜᱟ ᱠᱟᱱᱟ ᱠᱤᱱ᱾ ᱟᱫᱚ ᱩᱱᱠᱤᱱᱟᱜ ᱥᱟᱯᱟᱵ ᱟᱛᱮᱡ ᱟᱵᱚ ᱡᱟᱦᱟᱸᱭ ᱮᱱᱮᱡ ᱠᱚᱠᱚ ᱚᱱᱟ ᱠᱚ ᱵᱮᱵᱚᱦᱟᱨᱟ ᱫᱟᱸᱥᱟᱭ ᱮᱱᱮᱡ ᱨᱮ᱾ ᱟᱨ ᱴᱷᱟᱹᱠᱨᱟᱹᱱᱟᱜ ᱢᱟ ᱜᱮᱸᱫᱟᱜ ᱠᱚ, ᱡᱟᱦᱟᱸ ᱥᱟᱹᱲᱤ ᱠᱚ, ᱪᱩᱲᱤ ᱠᱚ, ᱱᱚᱣᱟ ᱠᱚ ᱟᱛᱮᱡ ᱟᱫᱚ ᱩᱱᱠᱩ ᱡᱚᱠᱷᱚᱱ ᱜᱮ ᱱᱚᱣᱟ ᱫᱤᱥᱚᱢ ᱨᱮ ᱱᱚᱜᱼᱚ ᱱᱚᱣᱟ ᱚᱠᱛᱚ ᱨᱮᱜᱮ ᱥᱚᱯᱛᱚᱢᱤ ᱠᱷᱚᱱᱟᱜ ᱵᱤᱡᱚᱭ ᱦᱤᱞᱳᱜ ᱟᱫᱚ ᱴᱷᱟᱹᱠᱩᱨ ᱴᱷᱟᱹᱠᱨᱟᱹᱱ ᱠᱤᱱ ᱥᱚᱱᱛᱩᱥᱴᱚᱭᱮᱱᱟ ᱩᱱᱠᱩᱣᱟᱜ ᱥᱟᱯᱟᱵ ᱛᱤ ᱧᱮᱞ ᱠᱟᱛᱮ ᱜᱮ᱾ ᱟᱫᱚ ᱢᱟᱱᱮ ᱱᱚᱣᱟ ᱵᱮᱵᱚᱦᱟᱨ ᱫᱚ ᱪᱮᱫ ᱦᱩᱫᱤᱥ ᱫᱤᱥᱟᱹ ᱠᱤ ᱴᱷᱟᱹᱠᱨᱟᱹᱱ ᱮᱢ ᱞᱮᱫ ᱛᱮ ᱡᱮ ᱦᱚᱲ ᱦᱚᱯᱚᱱ ᱠᱚ ᱡᱩᱫᱤ ᱠᱚᱲᱟ ᱦᱚᱯᱚᱱ ᱠᱚᱜᱮ ᱱᱚᱣᱟ ᱠᱚ ᱵᱮᱵᱚᱦᱟᱨ ᱢᱟ? ᱦᱮᱸ, ᱟᱫᱚ ᱵᱮᱵᱚᱦᱟᱨ ᱢᱟᱱᱮ ᱩᱱᱠᱤᱱᱟᱜ ᱥᱟᱯᱟᱵ ᱛᱤ ᱟᱛᱮ, ᱩᱱᱠᱤᱱ ᱥᱚᱱᱛᱩᱥᱴᱚ ᱞᱟᱹᱜᱤᱫ ᱛᱮ, ᱩᱱᱠᱤᱱ ᱨᱟᱹᱥᱠᱟᱹ ᱦᱚᱪᱚ ᱞᱟᱹᱜᱤᱫ ᱛᱮ ᱟᱫᱚ ᱚᱱᱟ ᱫᱚᱠᱚ ᱵᱮᱵᱚᱦᱟᱨ ᱞᱮᱫᱟ᱾ ᱢᱮᱱᱠᱷᱟᱱ ᱚᱱᱟ ᱥᱟᱶᱛᱮ ᱧᱮᱞᱚᱜᱚᱜ ᱠᱟᱱᱟ, ᱢᱟᱱᱮ ᱢᱤᱫᱴᱟᱝ ᱵᱷᱩᱣᱟᱹᱝ ᱟᱨ ᱠᱟᱸᱥᱟᱭ ᱨᱮᱭᱟᱜ ᱵᱮᱵᱚᱦᱟᱨ᱾ ᱛᱟᱦᱞᱮ ᱱᱚᱣᱟ ᱫᱚ ᱪᱮᱫ ᱞᱟᱹᱠᱛᱤ ᱯᱟᱲᱟᱣᱟᱜ ᱠᱚ ᱛᱟᱦᱮᱸᱫ ᱠᱚ ᱵᱮᱵᱚᱦᱟᱨ ᱞᱮᱫ ᱛᱟᱦᱮᱸᱫ? ᱟᱫᱚ ᱚᱱᱟ ᱫᱚ ᱫᱤᱥᱚᱢ ᱫᱟᱬᱟᱱ ᱞᱟᱹᱜᱤᱫ ᱚᱱᱟ ᱫᱚ ᱞᱟᱹᱠᱛᱤ ᱦᱩᱭ ᱞᱮᱱᱟ᱾ ᱟᱪᱪᱷᱟ, ᱱᱚᱣᱟ ᱨᱮ ᱞᱟᱹᱭ ᱛᱚᱨᱟ ᱠᱮᱫᱟ ᱡᱮ ᱟᱭᱱᱚᱢ ᱠᱟᱡᱚᱞ᱾ ᱛᱟᱦᱞᱮ ᱱᱩᱠᱤᱱ ᱟᱭᱱᱚᱢ ᱟᱨ ᱠᱟᱡᱚᱞ ᱫᱚ ᱚᱠᱚᱭ ᱠᱟᱱᱟ ᱠᱤᱱ? ᱩᱱᱠᱤᱱ ᱦᱚᱸ ᱵᱚᱸᱜᱟ ᱠᱩᱲᱤ ᱠᱟᱱᱟ ᱠᱤᱱ᱾ ᱠᱩᱲᱤ ᱦᱚᱯᱚᱱ ᱠᱚ ᱥᱟᱡᱚᱜᱼᱟ ᱟᱭᱱᱚᱢ ᱟᱨ ᱠᱟᱡᱚᱞ ᱟᱛᱮ᱾ ᱛᱟᱦᱞᱮ ᱱᱩᱠᱤᱱ ᱱᱚᱣᱟ ᱫᱟᱸᱥᱟᱭ ᱨᱮ, ᱢᱟᱱᱮ, ᱩᱱᱠᱤᱱᱟᱜ ᱮᱱᱮᱢ ᱫᱚ ᱛᱟᱦᱞᱮ ᱚᱠᱟ ᱞᱮᱠᱟ? ᱩᱱᱠᱤᱱᱟᱜ ᱮᱱᱮᱢ ᱫᱚ ᱚᱠᱟ ᱞᱮᱠᱟ? ᱩᱱᱠᱤᱱᱟᱜ ᱮᱱᱮᱢ ᱫᱚ ᱱᱚᱝᱠᱟ ᱞᱮᱠᱟ, ᱩᱱᱠᱤᱱ ᱟᱫᱚ ᱦᱚᱲᱢᱚ ᱠᱤᱱ ᱥᱚᱵᱷᱟᱭᱟ ᱩᱱᱠᱤᱱ ᱫᱚ᱾ ᱩᱱᱠᱤᱱ ᱫᱚ ᱱᱚᱝᱠᱟᱱ ᱵᱚᱸᱜᱟ ᱠᱟᱱᱟ ᱠᱤᱱ᱾ ᱧᱮᱞᱚᱜᱚᱜ ᱠᱟᱱᱟ ᱡᱮ ᱫᱩᱨᱜᱟᱹ ᱯᱩᱡᱟᱹ ᱨᱮᱭᱟᱜ ᱥᱚᱥᱴᱤ ᱠᱷᱚᱱ ᱱᱚᱵᱚᱢᱤ ᱫᱷᱟᱹᱵᱤᱡ ᱫᱟᱸᱥᱟᱭ ᱫᱟᱬᱟᱱ ᱵᱚᱱ ᱩᱰᱩᱠᱚᱜ ᱠᱟᱱᱟ ᱟᱨ ᱫᱚᱥᱚᱢᱤ ᱦᱤᱞᱳᱜ ᱵᱚᱱ ᱨᱩᱣᱟᱹᱲ ᱠᱟᱱᱟ᱾ ᱱᱚᱣᱟ ᱨᱮᱭᱟᱜ ᱠᱤ ᱛᱮᱛᱮᱫ ᱪᱮᱫ ᱢᱮᱱᱟᱜᱼᱟ? ᱛᱮᱛᱮᱫ ᱫᱚ ᱦᱚᱨᱮᱠ ᱨᱚᱠᱚᱢ ᱢᱮᱱᱟᱜᱼᱟ᱾ ᱟᱵᱚ ᱫᱚ ᱚᱱᱟ ᱢᱚᱬᱮ ᱢᱟᱦᱟ ᱵᱚᱱ ᱮᱱᱮᱡᱟ ᱜᱩᱨᱩ ᱠᱚ ᱟᱛᱮ᱾ ᱥᱚᱥᱴᱤ ᱦᱤᱞᱳᱜ ᱟᱵᱚ ᱟᱨᱟᱢᱵᱚ ᱟᱨ ᱵᱤᱡᱚᱭ ᱨᱮᱵᱚᱱ ᱥᱮᱥᱟ ᱟᱨᱠᱤ᱾ ᱟᱪᱪᱷᱟ᱾ ᱟᱫᱚ ᱡᱟᱦᱟᱸᱭ ᱜᱩᱨᱩ ᱠᱚ ᱟᱵᱚ ᱠᱚ ᱫᱤᱥ ᱦᱩᱫᱤᱥ ᱠᱚ ᱮᱢᱟᱫ ᱵᱚᱱᱟ, ᱫᱷᱚᱨᱚᱢ ᱜᱩᱨᱩ, ᱠᱟᱢᱨᱩ ᱜᱩᱨᱩ, ᱥᱤᱫᱚ ᱜᱩᱨᱩ, ᱱᱩᱠᱩ ᱫᱚ ᱢᱟᱹᱱᱢᱤ ᱜᱮ᱾ ᱟᱫᱚ ᱩᱱᱠᱩ ᱫᱚ ᱟᱵᱚ ᱫᱚ ᱜᱩᱨᱩ ᱥᱮ ᱵᱚᱸᱜᱟ ᱞᱮᱠᱟ ᱵᱚᱱ ᱢᱟᱱᱟᱣ ᱵᱟᱛᱟᱣ ᱠᱚᱣᱟ᱾ ᱟᱫᱚ ᱩᱱᱠᱩ ᱠᱚ ᱤᱫᱤᱭᱟᱛᱮ, ᱩᱱᱠᱩ ᱟᱵᱚᱣᱟᱜ ᱡᱟᱦᱟᱸ ᱫᱩᱠ ᱨᱮᱱᱟᱜ ᱠᱟᱛᱷᱟ, ᱥᱮ ᱨᱮᱸᱜᱮᱡ ᱨᱟᱵᱟᱝ ᱡᱟᱦᱟᱸ ᱵᱚᱱ ᱧᱟᱢ ᱟᱠᱟᱫᱟ, ᱚᱱᱟ ᱥᱮᱨᱮᱧ ᱛᱟᱞᱟ ᱨᱮᱜᱮ ᱚᱱᱟ ᱫᱚ ᱟᱵᱚ ᱠᱚᱣᱟᱜ ᱠᱟᱛᱷᱟ ᱠᱚ ᱢᱮᱱᱟᱜ ᱟᱱᱟ᱾ ᱢᱟᱨᱮ ᱥᱮᱨᱮᱧ ᱠᱚᱨᱮ ᱟᱵᱚ ᱚᱠᱟ ᱞᱮᱠᱟ ᱮᱴᱠᱮᱴᱚᱬᱮ ᱨᱮᱵᱚᱱ ᱧᱩᱨ ᱞᱮᱱᱟ ᱚᱱᱟ ᱵᱤᱫᱟᱹᱞ ᱨᱮ, ᱚᱱᱟ ᱥᱮᱨᱮᱧ ᱛᱟᱞᱟ ᱛᱮᱜᱮ ᱡᱷᱚᱛᱚ ᱚᱱᱟ ᱫᱚ ᱟᱵᱚ ᱵᱚᱱ ᱧᱟᱢ ᱟᱵᱚᱱ᱾ ᱚᱠᱟ ᱠᱷᱚᱱᱟᱜ, ᱚᱠᱟ ᱫᱤᱥᱚᱢ ᱠᱷᱚᱱᱟᱜ, ᱚᱠᱟ ᱥᱮᱫ ᱵᱚᱱ ᱦᱮᱡ ᱮᱱᱟ, ᱚᱠᱟᱨᱮ ᱪᱮᱫ ᱞᱮᱠᱟᱛᱮ ᱟᱵᱚ ᱪᱮᱛᱟᱱ ᱨᱮ ᱱᱟᱦᱟᱪᱟᱨ ᱦᱩᱭ ᱟᱠᱟᱱᱟ, ᱱᱤᱛᱚᱜ ᱫᱷᱟᱹᱵᱤᱡ ᱚᱱᱟ ᱫᱚ ᱥᱮᱨᱮᱧ ᱛᱟᱞᱟ ᱛᱮᱜᱮ ᱟᱵᱚᱣᱟᱜ ᱠᱟᱛᱷᱟ ᱠᱚ, ᱟᱹᱰᱤ ᱢᱟᱨᱮ ᱢᱟᱨᱮ ᱠᱟᱛᱷᱟ ᱠᱚ ᱚᱱᱟ ᱥᱮᱨᱮᱧ ᱛᱟᱞᱟ ᱛᱮᱜᱮ ᱢᱮᱱᱟᱜ ᱟᱱᱟ᱾ ᱛᱟᱦᱞᱮ ᱱᱩᱜᱼᱩ ᱱᱩᱭ ᱦᱩᱫᱩᱲ ᱫᱩᱨᱜᱟᱹ ᱫᱚ ᱚᱠᱚᱭ ᱠᱟᱱᱟᱭ? ᱦᱩᱫᱩᱲ ᱫᱩᱨᱜᱟᱹ ᱫᱚ ᱧᱩᱛᱩᱢᱟᱱ ᱦᱚᱲᱮ ᱛᱟᱦᱮᱸ ᱠᱟᱱᱟ᱾ ᱠᱤᱥᱠᱩ ᱠᱚ ᱨᱟᱯᱟᱡᱽ ᱠᱚ ᱛᱟᱦᱮᱸ ᱠᱟᱱᱟ᱾ ᱩᱱᱠᱩᱣᱟᱜ ᱠᱚᱭᱰᱟ ᱜᱟᱲ ᱛᱟᱦᱮᱸ ᱠᱟᱱᱟ᱾ ᱦᱮᱸ᱾ ᱥᱮ ᱟᱨᱚ ᱟᱵᱚᱣᱟᱜ ᱠᱚᱭᱰᱟ ᱜᱟᱲ, ᱪᱟᱢᱯᱟ ᱜᱟᱲ, ᱵᱟᱫᱚᱞᱤ ᱜᱟᱲ, ᱱᱚᱝᱠᱟ ᱜᱟᱲ ᱛᱟᱦᱮᱸ ᱠᱟᱱ ᱛᱟᱵᱚᱱᱟ᱾ ᱡᱷᱚᱛᱚ ᱯᱟᱹᱨᱤᱥ ᱠᱚᱣᱟᱜ ᱜᱮ, ᱦᱮᱢᱵᱨᱚᱢ ᱠᱚᱣᱟᱜ ᱠᱷᱟᱭᱨᱤ ᱜᱟᱲ, ᱱᱚᱝᱠᱟ ᱜᱟᱲ ᱛᱟᱦᱮᱸ ᱠᱟᱱᱟ᱾ ᱟᱫᱚ ᱚᱱᱟ ᱜᱟᱲ ᱨᱤᱱᱤᱡ ᱩᱱᱤ ᱫᱚ ᱢᱤᱫᱴᱟᱝ ᱥᱮᱱᱟᱯᱚᱛᱤ ᱥᱮ ᱚᱱᱟ ᱜᱟᱲ ᱨᱩᱠᱷᱤᱭᱟᱹ ᱠᱟᱹᱨᱤ ᱛᱟᱦᱮᱸ ᱠᱟᱱᱟᱭ᱾ ᱟᱫᱚ ᱱᱚᱝᱠᱟᱱ ᱫᱟᱲᱮᱭᱟᱱ ᱦᱚᱲᱮ ᱛᱟᱦᱮᱸ ᱠᱟᱱᱟ, ᱡᱟᱦᱟᱸ ᱞᱮᱠᱟᱱ ᱫᱷᱤᱨᱤ ᱜᱮ ᱠᱤᱞᱟᱹᱣ ᱞᱮᱠᱷᱟᱱ ᱨᱟᱹᱯᱩᱫ ᱫᱟᱲᱮᱭᱟᱜ᱾ ᱦᱩᱫᱩᱲ ᱡᱟ, ᱫᱩᱨᱜᱟᱹ ᱡᱟ, ᱜᱩᱲᱜᱩᱢ ᱨᱟᱹᱯᱩᱫ ᱠᱮᱫ, ᱱᱚᱝᱠᱟ ᱢᱤᱫᱴᱟᱝ ᱠᱟᱛᱷᱟ ᱢᱮᱱᱟᱜᱼᱟ᱾ ᱟᱫᱚ ᱪᱤᱞᱤ ᱦᱚᱸ ᱩᱱᱤ ᱛᱩᱞᱩᱡ ᱛᱟᱯᱟᱢ ᱛᱮ ᱵᱟᱠᱚ ᱫᱟᱲᱮ ᱛᱟᱦᱮᱸ ᱠᱟᱱᱟ᱾ ᱵᱟᱨᱭᱟ ᱯᱮᱭᱟ ᱵᱟᱭᱟᱨ ᱠᱟᱰᱟ ᱥᱚᱢᱟᱱ ᱫᱟᱲᱮ ᱩᱱᱤᱭᱟᱜ ᱛᱟᱦᱮᱸ ᱠᱟᱱᱟ, ᱱᱚᱝᱠᱟᱱ ᱫᱟᱲᱮᱭᱟᱱ ᱦᱚᱲᱮ ᱛᱟᱦᱮᱸ ᱠᱟᱱᱟ᱾ ᱱᱚᱣᱟ ᱫᱟᱸᱥᱟᱭ ᱜᱟᱞᱢᱟᱨᱟᱣ ᱵᱟᱠᱷᱨᱟᱛᱮ ᱟᱹᱰᱤ ᱜᱚᱴᱟᱝ ᱫᱟᱢᱟᱱᱟᱜ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱢᱩᱨᱢᱩ ᱜᱚᱢᱠᱮ, ᱜᱟᱞᱢᱟᱨᱟᱣ ᱨᱮᱭᱟᱜ ᱱᱚᱣᱟ ᱯᱳᱭᱞᱳ ᱦᱟᱹᱴᱤᱧ ᱫᱚ ᱱᱚᱰᱮ ᱜᱮᱞᱟᱝ ᱢᱩᱪᱟᱹᱫ ᱮᱫᱟ᱾ ᱟᱨᱦᱚᱸ ᱧᱟᱯᱟᱢ ᱦᱩᱭᱩᱜᱼᱟ ᱫᱚᱥᱟᱨ ᱦᱟᱹᱴᱤᱧ᱾ ᱯᱳᱭᱞᱳ ᱦᱟᱹᱴᱤᱧ ᱫᱚ ᱢᱟ ᱱᱚᱰᱮ ᱜᱮᱞᱟᱝ ᱢᱩᱪᱟᱹᱫ ᱮᱫᱟ᱾ ᱢᱟ ᱛᱚᱵᱮ ᱡᱚᱦᱟᱨ ᱜᱮ᱾ ᱫᱟᱸᱥᱟᱭ ᱯᱚᱨᱚᱵᱽ ᱵᱟᱵᱚᱛ ᱵᱟᱱᱮᱥᱣᱚᱨ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱪᱚᱱᱫᱨᱚ ᱢᱳᱦᱚᱱ ᱢᱟᱱᱰᱤ᱾ ᱱᱚᱣᱟ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ᱾ ᱤᱱᱟᱹ ᱵᱮᱜᱚᱨ ᱟᱸᱡᱚᱢᱚᱜᱼᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ ᱢᱚᱪᱟ ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱨᱚᱛᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱢᱮᱱᱟᱜ ᱠᱤᱱᱟᱹ ᱨᱚᱛᱢᱚᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱨᱚᱛᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱢᱚᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾